ᱡᱚᱦᱟᱨ ᱜᱮ ᱥᱟᱱᱟᱢ ᱠᱚ, ᱵᱤᱥᱱᱩ ᱮᱱᱰ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱥᱟᱜ ᱠᱟᱹᱱᱟᱹᱧ ᱟᱹᱰᱤ ᱱᱟᱯᱟᱭ ᱢᱮᱱᱟᱜ ᱯᱮᱭᱟ ᱟᱨ ᱟᱹᱞᱤᱧ ᱦᱚᱸ ᱟᱹᱰᱤ ᱱᱟᱯᱟᱭ ᱢᱮᱱᱟᱜ ᱞᱤᱧᱟ᱾ ᱟᱨ ᱛᱮᱦᱮᱧ ᱟᱯᱮ ᱴᱷᱮᱡ ᱱᱟᱣᱟ ᱵᱞᱚᱜ ᱱᱤᱭᱮ ᱛᱮᱧ ᱦᱮᱡ ᱮᱱᱟ᱾ ᱛᱚ ᱛᱮᱦᱮᱧᱟᱜ ᱵᱞᱚᱜ ᱪᱮᱫ ᱠᱟᱱᱟ, ᱚᱱᱟ ᱮᱛᱚᱦᱚᱵ ᱢᱟᱲᱟᱝ ᱨᱮᱧ ᱢᱮᱱᱟ ᱡᱮ ᱟᱹᱞᱤᱧᱟᱜ ᱪᱮᱱᱮᱞ ᱨᱮ ᱚᱠᱚᱭ ᱠᱚ ᱱᱟᱣᱟ ᱜᱮᱭᱟ ᱯᱮ, ᱛᱚ ᱟᱹᱞᱤᱧᱟᱜ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱜᱼᱟ, ᱡᱟᱛᱮ ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ᱾ ᱛᱚ ᱟᱹᱞᱤᱧᱟᱜ ᱵᱞᱚᱜ ᱟᱞᱚᱯᱮ ᱥᱠᱤᱯᱟ, ᱪᱮᱫᱟᱜ ᱥᱮ ᱟᱹᱰᱤ ᱱᱟᱯᱟᱭ ᱯᱮ ᱵᱩᱡᱷᱟᱹᱣᱟ᱾ ᱛᱚ ᱴᱷᱤᱠ ᱜᱮᱭᱟ, ᱟᱞᱚᱯᱮ ᱥᱠᱤᱯ ᱛᱟᱵᱚᱱᱟ᱾ ᱛᱚ ᱪᱚᱞᱚ ᱵᱚᱱ, ᱚᱠᱟ ᱨᱮᱞᱤᱧ ᱪᱟᱞᱟᱜ ᱠᱟᱱᱟ, ᱟᱨ ᱤᱧ ᱮᱥᱠᱟᱨ ᱫᱚ ᱵᱟᱹᱧ ᱪᱟᱞᱟᱜ ᱠᱟᱱᱟ, ᱟᱨᱦᱚᱸ ᱛᱟᱭᱚᱢ ᱨᱮ ᱢᱤᱫ ᱦᱚᱲ ᱢᱮᱱᱟᱭ ᱛᱤᱧᱟ᱾ ᱛᱚ ᱛᱤᱦᱤᱧ ᱚᱠᱟᱨᱮᱧ ᱪᱟᱞᱟᱜ ᱠᱟᱱᱟ, ᱚᱱᱟᱜᱮ ᱟᱯᱮ ᱴᱷᱮᱱ ᱤᱧ ᱥᱮᱭᱟᱨᱟ᱾ ᱛᱚ ᱴᱷᱤᱠ ᱜᱮᱭᱟ, ᱟᱞᱚᱯᱮ ᱥᱠᱤᱯᱟ, ᱟᱹᱰᱤ ᱱᱟᱯᱟᱭ ᱯᱮ ᱵᱩᱡᱷᱟᱹᱣᱟ᱾ ᱛᱚ ᱴᱷᱤᱠ ᱜᱮᱭᱟ, ᱪᱚᱞᱚ ᱵᱚᱱ ᱪᱟᱞᱟᱣ ᱞᱮᱱ᱾ ᱯᱷᱟᱭᱱᱟᱞᱤ ᱟᱹᱞᱤᱧ ᱚᱠᱟᱨᱮ ᱦᱮᱡ ᱨᱮᱭᱟᱜ ᱠᱟᱛᱷᱟ, ᱚᱱᱟ ᱡᱟᱭᱜᱟ ᱨᱮᱞᱤᱧ ᱦᱮᱡ ᱥᱮᱴᱮᱨ ᱮᱱᱟ᱾ ᱧᱮᱞ ᱫᱟᱲᱮᱭᱟᱜ ᱠᱟᱱᱟ ᱯᱮ᱾ ᱛᱚ ᱚᱠᱟ ᱨᱮᱞᱤᱧ ᱦᱮᱡ ᱠᱟᱱᱟ, ᱚᱱᱟᱜᱤᱧ ᱩᱫᱩᱜ ᱟᱯᱮᱭᱟ᱾ ᱫᱮᱞᱟ ᱵᱚᱱ ᱧᱮᱞ ᱠᱟᱜ ᱞᱮᱜᱮ᱾ ᱟᱨ ᱯᱮ ᱧᱮᱞ ᱫᱟᱲᱮᱭᱟᱜ ᱠᱟᱱᱟ ᱟᱹᱞᱤᱧ ᱚᱠᱟ ᱨᱮᱞᱤᱧ ᱦᱮᱡ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱮᱡᱚᱜ ᱠᱟᱱᱟᱞᱤᱧ᱾ ᱟᱨ ᱱᱚᱜᱼᱚᱭ ᱱᱤᱭᱟᱹ ᱫᱚ ᱪᱮᱫ ᱤᱧ ᱢᱮᱱᱟ ᱡᱮ ᱱᱤᱭᱟᱹ ᱫᱚ ᱟᱞᱮ ᱨᱟᱫᱷᱤᱠᱟᱯᱩᱨ ᱯᱟᱨᱠ, ᱢᱟᱱᱮ ᱵᱮᱱᱟᱣ ᱫᱟᱠᱚ ᱱᱚᱜᱼᱚ ᱱᱚᱝᱠᱟ᱾ ᱟᱨ ᱠᱚ ᱯᱟᱹᱪᱨᱤᱭᱮᱫᱟ ᱱᱚᱜᱼᱚ ᱱᱚᱝᱠᱟᱛᱮ, ᱦᱟᱱᱮ ᱵᱮᱲᱦᱟᱭ ᱛᱮᱯᱮ ᱧᱮᱞᱮᱫ ᱠᱟᱱ ᱜᱮᱭᱟ ᱥᱮ᱾ ᱱᱤᱭᱟᱹ ᱫᱚ ᱟᱨᱠᱤ ᱯᱟᱨᱠ ᱫᱚ ᱟᱹᱣᱨᱤ ᱦᱩᱭᱩᱜᱼᱟ ᱯᱩᱨᱟᱹᱯᱩᱨᱤ ᱫᱚ, ᱪᱮᱫᱟᱜ ᱥᱮ ᱠᱟᱹᱢᱤ ᱪᱟᱞᱟᱜ ᱠᱟᱱᱟ᱾ ᱤᱱᱟᱹ ᱫᱚ ᱠᱚ ᱢᱮᱛᱟᱜᱼᱟ ᱨᱟᱫᱷᱤᱠᱟᱯᱩᱨ ᱯᱟᱨᱠ᱾ ᱛᱚ ᱦᱤᱡᱩᱜᱚᱜ ᱯᱮ, ᱡᱩᱫᱤ ᱦᱩᱭ ᱞᱮᱱ ᱠᱷᱟᱡ ᱧᱮᱧᱮᱞ ᱫᱟᱨᱟ ᱤᱫᱤᱭᱟᱯᱮ᱾ ᱟᱨ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱯᱞᱟᱥᱴᱤᱠ ᱛᱮ ᱯᱮᱨᱮᱡ ᱟᱠᱟᱱᱟ ᱱᱚᱰᱮ ᱨᱟᱫᱷᱤᱠᱟᱯᱩᱨ ᱯᱟᱨᱠ ᱨᱮ᱾ ᱢᱟᱱᱮ ᱯᱤᱠᱱᱤᱠ ᱠᱚᱠᱚ ᱦᱮᱡ ᱵᱟᱲᱟᱜ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱩᱨᱟᱹ ᱠᱮᱨᱤ ᱵᱮᱜᱽ ᱛᱮ ᱠᱟᱜᱚᱡᱽ ᱛᱮ ᱯᱮᱨᱮᱡ ᱟᱠᱟᱱᱟ᱾ ᱛᱚ ᱱᱚᱰᱮ ᱫᱚ 1 ᱡᱟᱱᱩᱣᱟᱨᱤ ᱨᱮ ᱢᱟᱱᱮ ᱦᱮᱡ ᱞᱮᱱᱟ ᱠᱚ ᱯᱤᱠᱱᱤᱠᱚᱜ, ᱯᱨᱚᱪᱩᱨ ᱦᱚᱲ ᱠᱚ ᱦᱮᱡ ᱞᱮᱱᱟ᱾ ᱱᱮᱛᱟᱨ ᱠᱚ ᱦᱤᱡᱩᱜ ᱠᱟᱱ ᱜᱮᱭᱟ᱾ ᱛᱚ ᱛᱤᱦᱤᱧ ᱫᱚ ᱵᱟᱠᱚ ᱦᱮᱡ ᱠᱟᱱᱟ, ᱨᱚᱵᱤᱵᱟᱨ ᱨᱚᱵᱤᱵᱟᱨ ᱠᱚ ᱦᱤᱡᱩᱜᱼᱟ᱾ ᱛᱚ ᱴᱷᱤᱠ ᱜᱮᱭᱟ, ᱫᱮᱞᱟ ᱵᱚᱱ ᱚᱠᱟᱨᱮ ᱟᱹᱞᱤᱧ ᱦᱮᱡ ᱨᱮᱭᱟᱜ ᱠᱟᱛᱷᱟ, ᱚᱸᱰᱮ ᱜᱮ ᱛᱤᱭᱟᱹᱜ ᱠᱮᱫᱟᱞᱤᱧ᱾ ᱟᱨ ᱦᱟᱱᱮ ᱩᱥᱩᱞ ᱜᱮ ᱡᱮᱴᱟ ᱯᱮ ᱧᱮᱞ ᱮᱫᱟ ᱥᱮ, ᱚᱸᱰᱮ ᱞᱤᱧ ᱪᱟᱞᱟᱜᱼᱟ᱾ ᱛᱚ ᱴᱷᱤᱠ ᱜᱮᱭᱟ, ᱪᱟᱞᱟᱣ ᱞᱮᱱ ᱜᱮᱵᱚᱱ, ᱛᱟᱨᱯᱚᱨᱮ ᱦᱟᱸᱜ ᱤᱧ ᱩᱫᱩᱜ ᱟᱯᱮᱭᱟ, ᱟᱞᱚ ᱯᱮ ᱥᱠᱤᱯᱟ᱾ ᱟᱨ ᱯᱮ ᱧᱮᱞ ᱫᱟᱲᱮᱭᱟᱜ ᱠᱟᱱᱟ ᱚᱸᱰᱮ ᱜᱟᱛᱮ ᱦᱩᱭᱩᱜ ᱞᱟᱹᱜᱤᱫ, ᱛᱚ ᱚᱱᱟ ᱧᱮᱧᱮᱞ ᱜᱮᱞᱤᱧ ᱦᱮᱡ ᱠᱟᱱᱟ᱾ ᱧᱮᱞ ᱫᱚ ᱵᱟᱝ, ᱵᱨᱤᱥᱴᱤ ᱦᱮᱡ ᱠᱟᱱᱟᱭ, ᱛᱚ ᱜᱟᱨᱡᱮᱱ ᱦᱚᱸᱠᱚ ᱦᱮᱡ ᱵᱟᱲᱟᱣ ᱠᱟᱱᱟ, ᱛᱚ ᱟᱹᱞᱤᱧ ᱦᱚᱸᱞᱤᱧ ᱦᱮᱡ ᱠᱟᱱᱟ, ᱩᱱᱤ ᱵᱤᱥᱴᱤ ᱟᱡ ᱜᱚᱜᱚ ᱟᱨ ᱤᱧᱤᱧ ᱦᱮᱡ ᱠᱟᱱᱟ᱾ ᱛᱚ ᱵᱤᱥᱴᱤ ᱵᱚᱱ ᱧᱮᱞ ᱠᱟᱭ ᱞᱟᱹᱜᱤᱫ ᱚᱠᱟᱨᱮ ᱢᱮᱱᱟᱭᱟ᱾ ᱟᱨ ᱯᱮ ᱧᱮᱞ ᱫᱟᱲᱮᱭᱟᱜ ᱠᱟᱱᱟ ᱚᱱᱠᱟ, ᱟᱨ ᱩᱱᱤ ᱠᱟᱱᱟᱭ ᱵᱤᱥᱴᱤ, ᱵᱤᱥᱴᱤ ᱩᱱᱤ᱾ ᱠᱚᱭᱚᱜ ᱢᱮ, ᱩᱱᱤ ᱵᱤᱥᱴᱤ ᱟᱞᱮ ᱨᱮᱱ ᱫᱟᱹᱲ ᱜᱟᱛᱮᱜ ᱮᱢ ᱞᱟᱹᱜᱤᱫ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱦᱟᱱᱮ, ᱛᱚ ᱱᱩᱠᱩ ᱠᱚ ᱫᱩᱲᱩᱵ ᱵᱟᱲᱟ ᱟᱠᱟᱫ ᱠᱚᱣᱟ ᱜᱤᱫᱽᱨᱟᱹ᱾ ᱛᱚ ᱴᱷᱤᱠ ᱜᱮᱭᱟ, ᱩᱱᱤᱭᱟᱜ ᱫᱟᱹᱲ ᱡᱚᱠᱷᱚᱡ ᱵᱚᱱ ᱧᱮᱞᱟ, ᱴᱷᱤᱠ ᱜᱮᱭᱟ? ᱴᱷᱤᱠ ᱜᱮᱭᱟ ᱛᱚᱵᱮ᱾ ᱟᱨ ᱯᱮ ᱧᱮᱞ ᱫᱟᱲᱮᱭᱟᱜ ᱠᱟᱱᱟ ᱚᱸᱰᱮ ᱵᱤᱥᱴᱤ ᱞᱟᱭᱤᱱ ᱠᱟᱱᱟᱭ ᱫᱟᱹᱲ ᱞᱟᱹᱜᱤᱫ᱾ ᱛᱚ ᱫᱟᱹᱲ ᱠᱟᱜ ᱞᱟᱹᱜᱤᱫ ᱪᱮᱫ ᱦᱩᱭᱩᱜ ᱠᱟᱱᱟ ᱧᱮᱞᱮᱭᱟ ᱵᱚᱱ ᱦᱟᱸᱜ᱾ ᱛᱚ ᱴᱷᱤᱠ ᱜᱮᱭᱟ, ᱪᱚᱞᱚ ᱵᱚᱱ ᱧᱮᱞ ᱠᱟᱜ ᱞᱟᱹᱜᱤᱫ᱾ ᱱᱚᱜᱼᱚᱭ ᱵᱤᱥᱴᱤ ᱯᱮ ᱧᱮᱞ ᱫᱟᱲᱮᱭᱟᱭ ᱠᱟᱱᱟ, ᱩᱱᱤ ᱱᱤᱛᱚᱜ ᱫᱟᱹᱲᱟᱭ᱾ ᱛᱚ ᱴᱷᱤᱠ ᱜᱮᱭᱟ, ᱧᱮᱞ ᱠᱟᱜ ᱞᱟᱹᱜᱤᱫ ᱵᱚᱱ᱾ ᱫᱟᱹᱲ᱾ ᱵᱤᱥᱴᱤ᱾ ᱫᱟᱹᱲ ᱢᱮ᱾ এবারে বালক খ বিভাগ 100 মিটার দৌড় শুরু হবে। যাদেরকে লাইন করে বসানো আছে, ওদেরকে নিয়ে ট্র্যাকে চলে যান মাস্টারমশাই। ᱯᱷᱟᱭᱱᱟᱞᱤ ᱱᱤᱛᱚᱜ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱟᱞᱩ ᱫᱟᱹᱲ ᱦᱩᱭᱩᱜᱼᱟ᱾ ᱯᱮ ᱧᱮᱞ ᱫᱟᱲᱮᱭᱟᱜ ᱠᱟᱱᱟ ᱟᱨ ᱦᱟᱱᱠᱩ ᱜᱤᱫᱽᱨᱟᱹ ᱯᱮ ᱧᱮᱞᱮᱫ ᱠᱚᱣᱟ᱾ ᱛᱚ ᱴᱷᱤᱠ ᱜᱮᱭᱟ, ᱩᱱᱠᱩᱣᱟᱜ ᱜᱟᱛᱮ ᱵᱚᱱ ᱧᱮᱞᱟ ᱪᱮᱫ ᱞᱮᱠᱟ ᱜᱟᱛᱮ ᱦᱩᱭᱩᱜ ᱠᱟᱱᱟ᱾ ᱛᱚ ᱟᱞᱚ ᱯᱮ ᱥᱠᱤᱯᱟ, ᱟᱹᱰᱤ ᱢᱚᱡᱽ ᱜᱮᱭᱟ, ᱪᱮᱫᱟᱜ ᱥᱮ ᱟᱹᱰᱤ ᱠᱟᱹᱴᱤᱡ ᱠᱟᱹᱴᱤᱡ ᱜᱤᱫᱽᱨᱟᱹ ᱠᱟᱱᱟ ᱠᱚ᱾ উৎপল দেব শর্মা, পূর্ব দুর্গাপুর, ᱧᱮᱞ ᱠᱟᱜ ᱞᱮᱜᱮ᱾ দীপ মহন্ত, দীপ বর্মন, ফরিদপুর, সীমান্ত। উপস্থিত সুমি বর্মন। বালিকা গ বিভাগ জিমনাস্টিক। ᱦᱟᱹᱱᱤᱴᱟᱜ ᱜᱤᱫᱽᱨᱟᱹ ᱢᱟ ᱥᱟᱥᱟᱝ ᱜᱤᱫᱽᱨᱟᱹ᱾ ᱠᱷᱩᱥᱤ ᱡᱳᱨᱮ! ᱠᱷᱩᱥᱤ ᱛᱟᱲᱟᱛᱟᱲᱤ! ᱛᱟᱲᱟᱛᱟᱲᱤ ᱠᱷᱩᱥᱤ! ᱛᱟᱲᱟᱛᱟᱲᱤ! সুমি বর্মন, পতাকা সামনে আছে। কুড়িগ্রাম প্রাথমিক বিদ্যালয়। জোরে, জোরে, জোরে! ᱯᱷᱟᱭᱱᱟᱞᱤ ᱟᱞᱮᱭᱟᱜ ᱜᱟᱛᱮ ᱧᱮᱞ ᱪᱟᱵᱟ ᱦᱩᱭᱱᱟ, ᱟᱨ ᱧᱮᱞ ᱪᱟᱵᱟ ᱵᱟᱲᱟ ᱠᱟᱛᱮ ᱯᱮ ᱧᱮᱞ ᱫᱟ, ᱱᱤᱛᱚᱜ ᱫᱚ ᱟᱞᱮ ᱯᱟᱨᱠ ᱨᱮᱞᱮ ᱵᱚᱞᱚ ᱠᱟᱱᱟ᱾ ᱱᱚᱜᱼᱚᱭ ᱨᱟᱫᱷᱤᱠᱟᱯᱩᱨ ᱯᱟᱨᱠ ᱨᱮᱞᱮ ᱵᱚᱞᱚ ᱠᱟᱱᱟ᱾ ᱪᱮᱫᱠᱟ ᱜᱤᱫᱽᱨᱟᱹ ᱯᱮ ᱧᱮᱞᱮᱫ ᱠᱚᱣᱟ, ᱟᱭᱢᱟ ᱰᱷᱮᱨ᱾ ᱛᱚ ᱦᱟᱱᱮ ᱠᱩᱠᱩᱣᱟᱜ ᱯᱮ ᱧᱮᱞ ᱫᱟᱲᱮᱭᱟᱜ ᱠᱟᱱᱟ ᱥᱮ, ᱚᱱᱟ ᱠᱩᱠᱩᱣᱟᱜ ᱨᱮᱫᱚ ᱠᱩᱠᱩ ᱦᱩᱭᱱᱟ᱾ ᱟᱨ ᱱᱤᱛᱚᱜ ᱤᱱᱟᱹ ᱯᱮ ᱧᱮᱞ ᱫᱟ ᱥᱮ, ᱱᱤᱭᱟᱹ ᱨᱮ ᱱᱤᱛᱚᱜ ᱞᱟᱭᱤᱱ ᱞᱟᱜᱟ ᱦᱩᱭᱩᱜᱼᱟ ᱜᱤᱫᱽᱨᱟᱹ ᱞᱮᱠᱟ ᱱᱟᱥᱮᱭᱟᱜ᱾ ᱛᱚ ᱴᱷᱤᱠ ᱜᱮᱭᱟ, ᱪᱚᱞᱚ ᱵᱚᱱ ᱞᱟᱭᱤᱱ ᱞᱮᱱᱜᱮ, ᱛᱟᱨᱯᱚᱨᱮ ᱦᱟᱸᱜ ᱤᱧ ᱫᱚ ᱱᱤᱭᱟᱹ ᱨᱮᱵᱚᱱ ᱫᱮᱡ ᱞᱮᱱᱜᱮ, ᱴᱷᱤᱠ ᱜᱮᱭᱟ, ᱪᱚᱞᱚ ᱵᱚᱱ᱾ ᱛᱟᱨᱯᱚᱨᱮ ᱦᱟᱸᱜ ᱜᱤᱫᱽᱨᱟᱹ ᱞᱮᱠᱟ ᱱᱟᱥᱮᱭᱟᱜ ᱞᱟᱭᱤᱱ ᱦᱩᱭᱩᱜᱼᱟ᱾ ᱟᱨ ᱯᱮ ᱧᱮᱞᱮᱫ ᱠᱚᱣᱟ ᱛᱤᱱᱟᱹᱜ ᱜᱤᱫᱽᱨᱟᱹ ᱠᱚ ᱦᱮᱡ ᱠᱟᱱᱟ ᱱᱚᱰᱮ ᱞᱟᱭᱤᱱᱚᱜ ᱞᱟᱹᱜᱤᱫ᱾ ᱦᱚᱸᱜᱼᱚᱭ ᱯᱮ ᱧᱮᱞ ᱫᱟᱲᱮᱭᱟᱜ ᱠᱟᱱᱟ᱾ ᱛᱚ ᱱᱤᱭᱟᱹ ᱨᱮᱜᱮ ᱞᱟᱭᱤᱱᱚᱜ ᱦᱩᱭᱩᱜᱼᱟ᱾ পাপা নেই তো। ᱳᱭ ᱥᱚᱨ, আমরা যাই। ᱴᱷᱤᱠ ᱜᱮᱭᱟ, ᱪᱟᱞᱟᱣ ᱞᱮᱱ ᱜᱮᱵᱚᱱ᱾ ᱛᱚ ᱴᱷᱤᱠ ᱜᱮᱭᱟ᱾ ᱟᱯᱩᱱᱤ ᱟᱞᱚᱢ ᱴᱷᱮᱠᱟᱹᱧᱟ, ᱦᱮᱸ? ᱛᱚ ᱴᱷᱤᱠ ᱜᱮᱭᱟ, ᱪᱟᱞᱟᱣ ᱞᱮᱱ ᱜᱮ᱾ ᱵᱟᱹᱧ ᱪᱟᱞᱟᱜᱼᱟ᱾ ᱯᱩᱨᱱᱤᱢᱟ ᱞᱟᱦᱟ ᱢᱮ ᱛᱚ᱾ ᱫᱮᱞᱟ, ᱫᱮᱞᱟ, ᱞᱟᱦᱟᱜ ᱢᱮ᱾ ᱞᱟᱦᱟᱜ ᱢᱮ᱾ ᱛᱚ ᱞᱟᱹᱭ ᱞᱤᱧ ᱜᱮ᱾ ᱛᱚ ᱴᱷᱤᱠ ᱜᱮᱭᱟ᱾ ᱯᱷᱟᱭᱱᱟᱞᱤ ᱟᱞᱮ ᱱᱤᱛᱚᱜ ᱚᱲᱟᱜ ᱞᱮ ᱦᱮᱡ ᱮᱱᱟ ᱟᱨ ᱚᱲᱟᱜ ᱦᱮᱡ ᱵᱟᱲᱟ ᱠᱟᱛᱮ ᱯᱮ ᱧᱮᱞᱤᱧ ᱠᱟᱱᱟ᱾ ᱟᱨ ᱦᱟᱹᱴᱭᱟᱹ ᱦᱚᱸ ᱛᱷᱚᱲᱟ ᱜᱮ ᱵᱟᱡᱟᱨ ᱱᱟᱹᱧ ᱟᱨ ᱚᱱᱟ ᱫᱚᱠᱟᱱ ᱨᱮ ᱪᱮᱫ ᱠᱚ ᱠᱤᱨᱤᱧ ᱠᱟᱫᱟ ᱚᱱᱟ ᱠᱚᱜᱮᱧ ᱩᱫᱩᱜ ᱟᱯᱮᱭᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱟᱜᱽᱨᱟ, ᱢᱚᱡᱽ ᱛᱮ ᱵᱟᱝ ᱧᱮᱞᱚᱜ ᱠᱟᱱᱟ᱾ ᱦᱚᱸᱜᱼᱚᱭ ᱤᱱᱟᱹ ᱯᱟᱜᱽᱨᱟᱧ ᱠᱤᱨᱤᱧ ᱠᱮᱫᱟ, 5 ᱴᱟᱠᱟ ᱫᱟᱢ, ᱡᱟᱹᱥᱛᱤ ᱫᱚ ᱵᱟᱝ᱾ ᱟᱨ ᱦᱚᱸᱜᱼᱚᱭ ᱠᱩᱲᱪᱟᱹ ᱯᱮ ᱧᱮᱞ ᱫᱟᱲᱮᱭᱟᱜ ᱠᱟᱱᱟ, 1 ᱠᱮᱡᱤᱧ ᱦᱟᱛᱟᱣ ᱠᱮᱫᱟ᱾ ᱟᱨ ᱦᱚᱸᱜᱼᱚᱭ ᱤᱭᱟᱹ ᱵᱟᱸᱫᱷᱟ ᱠᱚᱯᱤ 5 ᱴᱟᱠᱟ ᱟᱨ ᱵᱟᱦᱟ ᱠᱚᱯᱤ 5 ᱴᱟᱠᱟ᱾ ᱛᱚ ᱤᱱᱟᱹᱜᱤᱧ ᱠᱤᱨᱤᱧ ᱠᱮᱫᱟ᱾ ᱟᱨ ᱱᱟᱭᱴᱤᱧ ᱤᱫᱤ ᱞᱮᱫᱟ ᱨᱚᱜ ᱦᱚᱪᱚ, ᱚᱱᱟᱧ ᱨᱚᱜ ᱦᱚᱪᱚ ᱠᱮᱫᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱫᱷᱟᱹᱨᱤᱡ ᱜᱮ᱾ ᱟᱵᱟᱨ ᱧᱟᱯᱟᱢ ᱵᱚᱱ ᱱᱮᱠᱥᱴ ᱵᱞᱚᱜ ᱨᱮ᱾ ᱛᱚ ᱤᱱᱟᱹ ᱫᱷᱟᱹᱨᱤᱡ ᱫᱚ ᱛᱮᱦᱮᱧ ᱫᱚ ᱵᱟᱭ ᱵᱟᱭ᱾